ᱯᱳᱭᱞᱳ ᱧᱮᱯᱮᱞ ᱞᱟᱹᱜᱤᱫ ᱛᱮ ᱱᱚᱣᱟ ᱢᱚᱱᱮ ᱡᱤᱣᱤ ᱱᱟᱢ ᱨᱮ᱾ ᱯᱳᱭᱞᱳ ᱧᱮᱯᱮᱞ ᱞᱟᱹᱜᱤᱫ ᱛᱮ ᱱᱚᱣᱟ ᱢᱚᱱᱮ ᱡᱤᱣᱤ ᱱᱟᱢ ᱨᱮ᱾ ᱦᱤᱡᱩᱜ ᱠᱟᱱᱟ ᱠᱚ ᱢᱩᱫᱽᱨᱮ ᱫᱤᱱᱟᱹᱢ ᱜᱮ ᱧᱤᱫᱟᱹ ᱡᱟᱹᱯᱤᱫ ᱨᱮ᱾ ᱫᱟᱜ ᱨᱮᱜᱮ ᱦᱟᱹᱠᱩ ᱫᱚ ᱴᱟᱺᱰᱤ ᱫᱚ ᱵᱟᱝ, ᱫᱟᱜ ᱨᱮᱜᱮ ᱦᱟᱹᱠᱩ ᱫᱚ ᱴᱟᱺᱰᱤ ᱫᱚ ᱵᱟᱝ, ᱟᱨ ᱟᱢ ᱨᱮᱜᱮ ᱢᱚᱱᱮ ᱫᱚ ᱮᱴᱟᱜ ᱨᱮᱫᱚ ᱵᱟᱝ᱾ ᱚᱱᱟ ᱢᱮᱱᱛᱮ ᱤᱧ ᱠᱚᱲᱟ, I love you ᱤᱧ ᱢᱮᱛᱟᱢᱟ, ᱨᱮᱵᱮᱱᱟᱢ ᱥᱮ ᱵᱟᱝ? ᱩᱞ ᱟᱢᱲᱟ ᱡᱚᱡᱚ ᱫᱚ ᱡᱟᱦᱟᱸ ᱛᱤᱱᱟᱹᱜ ᱡᱚᱡᱚ ᱨᱮᱦᱚᱸ ᱡᱚᱡᱚᱢ ᱜᱮ ᱥᱟᱱᱟᱣᱟ᱾ ᱩᱞ ᱟᱢᱲᱟ ᱡᱚᱡᱚ ᱫᱚ ᱡᱟᱦᱟᱸ ᱛᱤᱱᱟᱹᱜ ᱡᱚᱡᱚ ᱨᱮᱦᱚᱸ ᱡᱚᱡᱚᱢ ᱜᱮ ᱥᱟᱱᱟᱣᱟ᱾ ᱟᱨ ᱱᱩᱠᱩ ᱡᱚᱛᱚ ᱠᱚᱲᱟ ᱦᱚᱯᱚᱱ ᱡᱟᱦᱟᱸ ᱛᱤᱱᱟᱹᱜ ᱮᱢ ᱨᱟᱹᱜᱤ ᱟᱹᱲᱤᱥ ᱨᱮᱦᱚᱸ ᱠᱷᱟᱹᱞᱤ ᱨᱚᱯᱚᱲ ᱜᱮ ᱥᱟᱱᱟᱣᱟ᱾ ᱦᱳᱭ ᱥᱮ ᱵᱟᱝ? ᱢᱩᱱᱜᱟᱹ ᱟᱲᱟᱜ ᱫᱚ ᱡᱟᱦᱟᱸ ᱛᱤᱱᱟᱹᱜ ᱦᱟᱲᱟᱢ ᱨᱮᱦᱚᱸ ᱠᱚ ᱦᱟᱲᱟᱢ ᱜᱟᱱ ᱞᱮᱠᱷᱟᱱ ᱚᱱᱟ ᱟᱲᱟᱜ ᱦᱚᱸ ᱥᱤᱵᱤᱞ ᱜᱮᱭᱟ᱾ ᱢᱩᱱᱜᱟᱹ ᱟᱲᱟᱜ ᱫᱚ ᱡᱟᱦᱟᱸ ᱛᱤᱱᱟᱹᱜ ᱦᱟᱲᱟᱢ ᱨᱮᱦᱚᱸ ᱠᱚ ᱦᱟᱲᱟᱢ ᱜᱟᱱ ᱞᱮᱠᱷᱟᱱ ᱚᱱᱟ ᱟᱲᱟᱜ ᱦᱚᱸ ᱥᱤᱵᱤᱞ ᱜᱮᱭᱟ᱾ ᱟᱨ ᱦᱟᱲᱟᱢ ᱠᱚᱲᱟ ᱦᱚᱸ ᱫᱟᱹᱭ, ᱦᱟᱲᱟᱢ ᱠᱚᱲᱟ ᱦᱚᱸ ᱫᱟᱹᱭ, ᱫᱩᱞᱟᱹᱲ ᱮᱢ ᱜᱟᱱ ᱞᱮᱠᱷᱟᱱ ᱩᱱᱤᱭᱟᱜ ᱫᱩᱞᱟᱹᱲ ᱦᱚᱸ ᱥᱟᱨᱥᱟᱣ ᱜᱮᱭᱟ᱾ ᱱᱤᱛᱚᱜ ᱟᱨ ᱢᱤᱫ ᱥᱩᱯᱟᱨ ᱰᱩᱯᱟᱨ ᱨᱮᱠᱚᱨᱰ ᱥᱚᱧᱡᱚᱭ ᱠᱚᱢᱮᱰᱤ ᱨᱮᱠᱚᱨᱰᱥ᱾ ᱱᱚᱰᱮ ᱥᱮᱴᱮᱨ ᱠᱚ ᱪᱷᱩᱴᱠᱤ ᱵᱷᱩᱴᱠᱤ, ᱪᱷᱩᱴᱠᱤ ᱵᱷᱩᱴᱠᱤ᱾